ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱢᱚᱨᱚᱰᱟ ᱵᱚᱱᱚᱛ ᱵᱟᱪᱷᱩᱨᱤᱯᱟᱲ ᱟᱹᱛᱩ ᱨᱤᱱ ᱢᱤᱫ ᱮᱸᱜᱟᱛ ᱨᱤᱱ ᱦᱚᱯᱚᱱ ᱦᱚᱯᱚᱱ ᱮᱨᱟ ᱢᱮᱱᱫᱚ ᱵᱚᱠᱚ ᱵᱚᱭᱦᱟ 28 ᱵᱚᱪᱷᱚᱨ ᱞᱟᱦᱟᱨᱮ ᱟᱯᱟᱱ ᱟᱹᱯᱤᱱᱟᱜ ᱫᱤᱥᱟᱹ ᱦᱤᱲᱤᱧ ᱠᱟᱛᱮᱫ ᱠᱤᱱ ᱜᱩᱱᱦᱟᱹ ᱠᱮᱜᱼᱟ ᱟᱨ ᱟᱹᱛᱩ ᱦᱚᱲ ᱠᱚ ᱵᱟᱰᱟᱭ ᱠᱮᱫ ᱛᱟᱭᱚᱢ ᱫᱚᱠᱤᱱ ᱧᱤᱨ ᱮᱱᱟ᱾ ᱩᱱᱤ ᱠᱩᱲᱤᱭᱤᱡ ᱫᱚ ᱪᱟᱸᱫᱚ ᱵᱚᱸᱜᱟ ᱵᱟᱭ ᱥᱟᱹᱠᱷᱤᱭᱟᱫᱮ ᱛᱮ ᱩᱱᱤ ᱫᱚᱭ ᱵᱚᱸᱜᱟ ᱫᱤᱥᱚᱢ ᱮᱱᱟ᱾ ᱱᱤᱛᱚᱜ ᱩᱱᱤ ᱠᱚᱲᱟ ᱦᱚᱯᱚᱱ ᱟᱹᱛᱩ ᱦᱚᱲ ᱠᱚ ᱥᱟᱶ ᱮ ᱛᱟᱦᱮᱱ ᱞᱟᱹᱜᱤᱫ ᱟᱹᱛᱩ ᱢᱚᱬᱮ ᱦᱚᱲ ᱠᱚ ᱴᱷᱮᱱ ᱮ ᱱᱮᱦᱚᱨ ᱮᱱᱟ᱾ ᱛᱟᱭᱚᱢ ᱟᱹᱛᱩ ᱢᱚᱬᱮ ᱢᱟᱯᱟᱡᱤ ᱠᱚ ᱥᱟᱶ ᱟᱰᱮ ᱴᱚᱞᱟ ᱯᱟᱨᱜᱟᱱᱟ ᱵᱟᱵᱟ ᱠᱚ ᱫᱩᱲᱩᱵ ᱢᱤᱫ ᱠᱟᱛᱮ ᱜᱩᱱᱦᱟᱹ ᱟᱠᱟᱫ ᱠᱚᱲᱟ ᱦᱚᱯᱚᱱ ᱪᱮᱫ ᱞᱮᱠᱟᱨᱮ ᱟᱹᱛᱩ ᱫᱤᱥᱚᱢ ᱨᱮ ᱡᱚᱯᱲᱟᱣ ᱠᱟᱛᱮ ᱛᱟᱦᱮᱱᱟᱭ, ᱚᱱᱟ ᱤᱫᱤ ᱠᱟᱛᱮ ᱢᱟᱹᱦᱤᱛ 15 ᱮᱯᱨᱤᱞ ᱦᱤᱞᱚᱜ ᱠᱟᱛᱷᱟ ᱠᱚ ᱥᱟᱨᱫᱷᱟᱨ ᱠᱮᱜᱼᱟ ᱟᱨ ᱠᱚ ᱵᱚᱸᱜᱟ ᱢᱮᱞᱟ ᱠᱮᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱪᱪᱷᱟ ᱜᱚᱢᱠᱮ, ᱱᱚᱰᱮ ᱢᱟ ᱟᱹᱰᱤ ᱜᱚᱴᱟᱝ ᱦᱚᱲ ᱯᱮ ᱡᱟᱣᱨᱟ ᱟᱠᱟᱱᱟ, ᱪᱮᱫ ᱠᱟᱹᱢᱤ ᱠᱚ ᱚᱱᱠᱟ ᱦᱩᱭᱮᱱᱟ ᱱᱤᱛ? ᱱᱚᱣᱟ ᱫᱚ ᱱᱟᱦᱟᱜ ᱟᱹᱛᱩ ᱫᱚ ᱵᱟᱹᱪᱷᱩᱨᱯᱟᱲ ᱠᱟᱱᱟ, ᱟᱨ ᱤᱧ ᱫᱚ ᱱᱟᱦᱟᱜ ᱱᱚᱰᱮ ᱯᱟᱨᱜᱟᱱᱟ ᱠᱟᱹᱱᱟᱹᱧ᱾ ᱯᱟᱨᱜᱟᱱᱟ ᱫᱚ ᱟᱹᱰᱤ ᱞᱮᱠᱟᱛᱮ ᱯᱟᱨᱜᱟᱱᱟ ᱢᱤᱱᱟᱹᱧᱟ᱾ ᱟᱫᱚ ᱛᱮᱦᱮᱧ ᱫᱚ ᱱᱟᱦᱟᱜ ᱱᱚᱣᱟ ᱵᱟᱹᱪᱷᱩᱨᱯᱟᱲ ᱟᱹᱛᱩ ᱨᱮ ᱢᱤᱫᱴᱟᱝ ᱵᱟᱝ ᱜᱟᱯᱟᱱ ᱠᱟᱹᱢᱤ ᱨᱮᱭᱟᱜ ᱠᱟᱹᱢᱤ ᱦᱚᱨᱟ ᱦᱩᱭᱮᱱᱟ᱾ ᱢᱟᱱᱮ ᱫᱚ ᱩᱱᱠᱤᱱ ᱱᱟᱦᱟᱜ ᱵᱚᱠᱚ ᱵᱚᱭᱦᱟ ᱠᱤᱱ ᱫᱚᱯᱚᱦᱚ ᱞᱮᱱᱟ᱾ ᱱᱚᱣᱟ ᱫᱚ ᱵᱟᱵᱟ ᱛᱮᱠᱚ ᱵᱤᱫᱟᱹᱞ ᱨᱮᱭᱟᱜ ᱠᱟᱛᱷᱟ ᱠᱟᱱᱟ᱾ ᱟᱫᱚ ᱵᱟᱵᱟ ᱛᱮᱠᱚ ᱵᱤᱫᱟᱹᱞ ᱨᱮᱫᱚ ᱱᱚᱣᱟ ᱠᱟᱹᱢᱤ ᱵᱟᱝ ᱦᱩᱭ ᱫᱟᱲᱮᱭᱟᱫᱼᱟ᱾ ᱩᱱᱠᱤᱱ ᱟᱥᱟᱢᱤ ᱱᱟᱦᱟᱜ ᱡᱟᱦᱟᱸᱭ ᱠᱤᱱ ᱛᱟᱦᱮᱸ ᱠᱟᱱᱟ, ᱧᱤᱨ ᱮᱱᱟ ᱠᱤᱱ᱾ ᱚᱱᱟ ᱵᱷᱤᱛᱨᱤ ᱠᱷᱚᱱ ᱟᱫᱚ ᱡᱟᱦᱟᱸ ᱩᱱᱤ ᱠᱩᱲᱤ ᱦᱚᱯᱚᱱᱮ ᱛᱟᱦᱮᱸ ᱠᱟᱱᱟ, ᱩᱱᱤ ᱠᱩᱲᱤ ᱦᱚᱯᱚᱱ ᱫᱚ ᱡᱟᱦᱳᱠ ᱪᱚᱴ ᱪᱟᱸᱫᱚ ᱵᱟᱭ ᱟᱲᱟᱜ ᱞᱮᱫᱮ ᱜᱮᱭᱟ᱾ ᱟᱫᱚ ᱩᱱᱤ ᱫᱚ ᱵᱚᱸᱜᱟ ᱛᱟᱞᱟᱭᱮᱱᱟ᱾ ᱟᱨ ᱱᱩᱭ ᱡᱟᱦᱟᱸᱭ ᱠᱚᱲᱟᱭ ᱛᱟᱦᱮᱸ ᱠᱟᱱᱟ, ᱱᱩᱭ ᱦᱚᱸ ᱱᱩᱠᱩ ᱫᱤᱱ ᱜᱮ ᱫᱟᱬᱟ ᱫᱟᱬᱟ ᱛᱮ ᱟᱹᱥᱩᱞᱚᱜ ᱠᱟᱱ ᱛᱟᱦᱮᱸᱱᱮ᱾ ᱯᱟᱠᱷᱟ ᱯᱟᱠᱷᱤ ᱱᱚᱣᱟ ᱫᱚ ᱦᱩᱭᱱᱟ ᱢᱟᱱᱮ 28 ᱵᱚᱨᱥᱚ ᱪᱮᱛᱟᱱ ᱨᱮ᱾ ᱟᱫᱚ ᱤᱱᱟᱹ ᱛᱟᱭᱚᱢ ᱡᱟᱦᱳ ᱱᱩᱭ ᱦᱮᱡ ᱮᱱᱟ ᱟᱨ ᱱᱚᱣᱟ ᱟᱹᱛᱩ ᱨᱮ ᱛᱟᱦᱮᱱ ᱵᱟᱠᱷᱨᱟ ᱛᱤᱱ ᱡᱚᱦᱚᱜ ᱮ ᱱᱮᱦᱚᱨ ᱮᱱᱟ, ᱟᱫᱚ ᱩᱱ ᱡᱚᱠᱷᱟ ᱢᱚᱬᱮ ᱢᱟᱯᱟᱧᱡᱤ ᱠᱚ ᱢᱮᱱ ᱠᱮᱜᱼᱟ, ᱵᱟᱝᱢᱟ ᱡᱮ ᱦᱟᱯᱲᱟᱢ ᱠᱚ ᱚᱠᱟ ᱠᱚ ᱵᱤᱪᱟᱹᱨ ᱦᱚᱴᱚ ᱞᱮᱜᱼᱟ, ᱟᱹᱵᱤᱱ ᱡᱟᱦᱟᱸ ᱞᱮᱠᱟ ᱵᱤᱱ ᱜᱩᱱᱦᱟᱹ ᱞᱮᱫ ᱫᱚ, ᱚᱱᱟ ᱜᱩᱱᱦᱟᱹ ᱨᱮᱭᱟᱜ ᱠᱟᱹᱢᱤ ᱫᱚ ᱦᱩᱭᱩᱜ ᱜᱮᱭᱟ᱾ ᱟᱫᱚ ᱚᱱᱟ ᱞᱮᱠᱟ ᱛᱮᱜᱮ ᱟᱫᱚ ᱱᱚᱣᱟ ᱠᱟᱹᱢᱤ ᱫᱚ ᱦᱩᱭᱮᱱᱟ᱾ ᱱᱩᱠᱤᱱ ᱫᱚ ᱱᱟᱦᱟᱜ, ᱤᱧ ᱜᱮ ᱱᱟᱦᱟᱜ ᱡᱚᱛᱚᱧ ᱞᱟᱹᱭ ᱪᱟᱵᱟᱭᱮᱜᱼᱟ ᱡᱮ ᱵᱚᱭᱦᱟ ᱠᱟᱱ ᱛᱟᱦᱮᱸᱫ ᱠᱤᱱ, ᱢᱤᱫ ᱮᱸᱜᱟᱛ ᱦᱚᱯᱚᱱ ᱮᱨᱟ ᱟᱨ ᱦᱚᱯᱚᱱ, ᱠᱩᱲᱤ ᱫᱚᱭ ᱢᱟᱨᱟᱝᱟ, ᱠᱚᱲᱟ ᱫᱚᱭ ᱦᱩᱰᱤᱧᱟ᱾ ᱟᱫᱚ ᱡᱮᱦᱮᱛᱩ ᱱᱩᱠᱤᱱ ᱠᱤᱱ ᱵᱚᱭᱦᱟ ᱠᱟᱱᱟ, ᱟᱫᱚ ᱚᱱᱟᱛᱮ ᱱᱚᱣᱟ ᱫᱚ ᱚᱱᱟ ᱡᱟᱞᱟᱢ ᱵᱷᱟᱜᱽᱣᱟ ᱛᱮᱫᱚ ᱵᱟᱝ ᱠᱟᱹᱢᱤᱜᱼᱟ ᱱᱚᱣᱟ ᱫᱚ᱾ ᱪᱮᱫᱟᱜ ᱵᱚᱭᱦᱟ ᱥᱟᱹᱜᱟᱹᱭ ᱨᱮᱜᱮ ᱟᱱᱟ ᱱᱤᱭᱟᱹ ᱫᱚ ᱦᱩᱭᱩᱜᱼᱟ᱾ ᱟᱫᱚ ᱱᱚᱣᱟ ᱫᱚ ᱚᱱᱟᱛᱮ ᱵᱚᱸᱜᱟ ᱢᱮᱞᱟ ᱜᱮ ᱦᱩᱭᱮᱱᱟ᱾ ᱟᱫᱚ ᱱᱚᱣᱟ ᱵᱚᱸᱜᱟ ᱢᱮᱞᱟ ᱨᱮ ᱱᱚᱣᱟ ᱟᱰᱮ ᱴᱚᱞᱟ ᱠᱷᱚᱱ ᱦᱚᱸ ᱯᱩᱲᱥᱟᱹ ᱠᱚ, ᱯᱮᱭᱟ ᱯᱩᱱᱭᱟ ᱟᱹᱛᱩ ᱨᱤᱱ ᱢᱟᱹᱡᱷᱤ ᱢᱟᱯᱟᱧᱡᱤ ᱠᱚᱞᱮ ᱱᱮᱣᱛᱟ ᱟᱠᱟᱫ ᱠᱚᱣᱟ᱾ ᱱᱤᱛᱚᱜ ᱫᱚ ᱵᱚᱸᱜᱟ ᱠᱚ ᱪᱟᱵᱟ ᱟᱠᱟᱱ ᱛᱮ ᱟᱫᱚ ᱯᱤᱞᱪᱩ ᱨᱟᱥᱮ ᱠᱚᱠᱚ ᱧᱮᱞ ᱵᱟᱲᱟᱭᱮᱫᱼᱟ ᱟᱨ ᱚᱱᱟ ᱠᱚ ᱨᱮᱭᱟᱜ ᱜᱮ ᱱᱚᱰᱮ ᱠᱟᱛᱷᱟ ᱠᱚ ᱦᱩᱭ ᱵᱟᱲᱟᱜ ᱠᱟᱱᱟ᱾ ᱵᱚᱸᱜᱟ ᱠᱚᱫᱚ ᱜᱚᱢᱠᱮ ᱪᱤᱞᱤ ᱠᱚᱯᱮ ᱵᱚᱸᱜᱟ ᱠᱮᱫ ᱠᱚᱣᱟ? ᱵᱚᱸᱜᱟ ᱫᱚ ᱟᱞᱮ ᱡᱟᱦᱟᱸ ᱱᱟᱦᱟᱜ ᱠᱚ ᱢᱮᱱᱟ ᱜᱚᱨᱟᱢ ᱥᱤᱫᱷᱚ ᱞᱮᱠᱟ ᱯᱮᱭᱟ ᱥᱤᱢ ᱠᱚ ᱵᱚᱸᱜᱟᱭᱮᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾